ᱰᱟᱺᱜᱩᱣᱟᱹ ᱩᱢᱮᱨ ᱢᱟᱪᱚ ᱯᱟᱨᱚᱢᱮᱱ, ᱱᱤᱛᱤᱧ ᱦᱟᱲᱟᱢᱮᱱ ᱯᱟᱹᱰᱩᱭᱮᱱᱟ᱾ ᱢᱤᱫ ᱫᱷᱟᱣ ᱰᱟᱺᱜᱩᱣᱟᱹ ᱠᱩᱲᱤ ᱤᱧ ᱥᱚᱸᱜᱮ ᱫᱩᱞᱟᱹᱲ ᱜᱤᱞᱟ ᱜᱚᱫ ᱢᱮ᱾ ᱫᱚᱥᱟᱨ ᱦᱤᱞᱳᱜ ᱠᱩᱲᱤᱢ ᱵᱩᱡᱽ ᱧᱟᱢ, ᱱᱚᱣᱟ ᱯᱟᱹᱰᱩ ᱵᱚᱦᱚᱜ ᱛᱤᱱᱟᱹᱜ ᱯᱟᱣᱟᱨ᱾ ᱦᱮᱞᱳ ᱜᱟᱛᱮ ᱠᱚ, ᱛᱚᱵᱮ ᱟᱯᱮ ᱠᱚ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱵᱟᱹᱧ ᱵᱟᱲᱟᱭ ᱦᱚᱪᱚᱭᱮᱫ ᱵᱚᱱᱟ ᱱᱚᱣᱟ ᱵᱷᱤᱰᱤᱭᱳ ᱨᱮ ᱚᱠᱚᱭ ᱠᱚ ᱥᱮᱨᱮᱧ ᱠᱟᱜ ᱛᱟᱵᱚᱱᱟ᱾ ᱵᱷᱤᱰᱤᱭᱳ ᱨᱮ ᱡᱟᱦᱟᱸᱭ ᱫᱚ ᱟᱲᱟᱝ ᱞᱮᱠᱟ ᱯᱮ ᱟᱸᱡᱚᱢ ᱠᱮᱫ ᱛᱟᱵᱚᱱ ᱥᱴᱤᱯᱷᱟᱱ ᱴᱩᱰᱩ ᱟᱨ ᱢᱚᱧᱡᱩ ᱢᱩᱨᱢᱩ᱾ ᱢᱤᱭᱩᱡᱤᱠ ᱫᱚ ᱮᱢ ᱠᱟᱜ ᱛᱟᱵᱚᱱ ᱥᱴᱤᱯᱷᱟᱱ ᱴᱩᱰᱩ ᱟᱨ ᱯᱟᱨᱛᱳᱥ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱠᱟᱜ ᱛᱟᱵᱚᱱ ᱵᱤᱨᱮᱱᱫᱚᱨ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱟᱥᱴ ᱞᱮᱠᱟᱭ ᱠᱟᱹᱢᱤ ᱠᱟᱜ ᱛᱟᱵᱚᱱ ᱢᱩᱱᱟᱱᱟᱞ ᱟᱱᱩ᱾ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱠᱟᱜ ᱛᱟᱵᱚᱱ ᱨᱟᱠᱮᱥ ᱦᱟᱸᱥᱫᱟ᱾ ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞ ᱠᱟᱱ ᱛᱟᱵᱚᱱ ᱚᱱᱤᱞ ᱢᱩᱨᱢᱩ᱾ ᱡᱟᱦᱟᱸᱭ ᱫᱚ ᱱᱚᱣᱟ ᱵᱷᱤᱰᱤᱭᱳ ᱴᱟᱠᱨᱟ ᱴᱩᱠᱨᱤ ᱠᱟᱛᱮ ᱮᱰᱤᱴ ᱠᱟᱜ ᱛᱟᱵᱚᱱ ᱟᱨ ᱟᱨ ᱴᱩᱰᱩ ᱨᱟᱠᱮᱥ ᱦᱟᱸᱥᱫᱟ ᱥᱴᱩᱰᱤᱭᱳ᱾ ᱟᱨ ᱱᱤᱭᱟᱹ ᱵᱷᱤᱰᱤᱭᱳ ᱨᱮ ᱡᱟᱦᱟᱸ ᱛᱤᱱᱟᱹᱜ ᱜᱮ ᱯᱚᱭᱥᱟᱭ ᱠᱷᱚᱨᱪᱟᱣ ᱠᱟᱜ ᱛᱟᱵᱚᱱ ᱵᱤᱨᱮᱱᱫᱚᱨ ᱥᱚᱨᱮᱱ ᱚᱯᱷᱤᱥᱤᱭᱟᱞ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱜ ᱛᱟᱵᱚᱱᱟ ᱰᱟᱺᱜᱩᱣᱟᱹ ᱩᱢᱮᱨ᱾ ᱜᱟᱛᱮ ᱠᱚ, ᱟᱯᱮ ᱱᱚᱣᱟ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱵᱤᱨᱮᱱᱫᱚᱨ ᱥᱚᱨᱮᱱ ᱚᱯᱷᱤᱥᱤᱭᱟᱞ ᱪᱮᱱᱮᱞ ᱨᱮ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱥᱟᱵᱥᱠᱨᱟᱭᱤᱵ ᱟᱨ ᱞᱟᱭᱤᱠ ᱫᱚ ᱟᱞᱚ ᱯᱮ ᱦᱤᱲᱤᱧᱟ᱾ ᱠᱩᱞᱦᱤ ᱫᱷᱩᱲᱤ ᱜᱟᱛᱮ ᱜᱟᱛᱮ ᱜᱤᱛᱤᱞ ᱫᱚᱞᱟᱱ ᱵᱮᱱᱟᱣ ᱨᱟᱠᱟᱵ, ᱥᱟᱹᱨᱤ ᱫᱩᱞᱟᱹᱲ ᱛᱮ ᱜᱟᱛᱮ ᱛᱚᱞᱮᱱᱟ ᱞᱟᱝ᱾ ᱛᱤᱨᱭᱟᱹ ᱥᱟᱵ ᱠᱟᱛᱮ ᱫᱷᱤᱨᱤ ᱥᱟᱨᱡᱚᱢ ᱵᱩᱴᱟᱹ ᱨᱮ ᱫᱷᱚᱨᱚᱢ ᱠᱤᱨᱭᱟᱹ ᱞᱟᱝ ᱠᱤᱨᱭᱟᱹ ᱠᱚᱜᱼᱟ᱾ ᱫᱩᱞᱟᱹᱲ ᱛᱟᱦᱮᱱ ᱛᱟᱞᱟᱝ ᱡᱟᱭᱡᱩᱜᱽ, ᱢᱟᱞᱟ ᱯᱚᱛᱟᱢ ᱞᱮᱠᱟ ᱪᱩᱯᱩᱨ ᱡᱩᱞᱤ᱾ ᱠᱩᱞᱦᱤ ᱫᱷᱩᱲᱤ ᱜᱟᱛᱮ ᱜᱟᱛᱮ ᱜᱤᱛᱤᱞ ᱫᱚᱞᱟᱱ ᱵᱮᱱᱟᱣ ᱨᱟᱠᱟᱵ, ᱥᱟᱹᱨᱤ ᱫᱩᱞᱟᱹᱲ ᱜᱟᱛᱮᱢ ᱪᱟᱞ ᱟᱹᱫᱤᱧᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ? ᱢᱚᱡᱽ ᱯᱮ ᱵᱩᱡᱷᱟᱹᱣ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱢᱟᱦᱮᱥ ᱟᱨ ᱵᱟᱥᱚᱱᱛᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱟᱠᱟᱥ ᱫᱟᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟᱣ ᱟᱠᱟᱫ ᱛᱟᱵᱚᱱ ᱢᱟᱦᱮᱥ ᱦᱮᱢᱵᱨᱚᱢ᱾ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱮᱨᱮᱧ ᱟᱠᱟᱫ ᱛᱟᱵᱚᱱ ᱥᱴᱤᱯᱷᱟᱱ ᱴᱩᱰᱩ ᱟᱨ ᱢᱚᱧᱡᱩ ᱢᱩᱨᱢᱩ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱢᱟᱦᱮᱥ ᱦᱮᱢᱵᱨᱚᱢ᱾ ᱟᱨ ᱡᱟᱦᱟᱸᱭ ᱫᱚ ᱢᱤᱭᱩᱡᱤᱠ ᱮᱢ ᱟᱠᱟᱫ ᱛᱟᱵᱚᱱ ᱥᱴᱤᱯᱷᱟᱱ ᱴᱩᱰᱩ ᱟᱨ ᱯᱟᱨᱛᱳᱥ ᱢᱩᱨᱢᱩ᱾ ᱡᱟᱦᱟᱸᱭ ᱫᱚ ᱱᱚᱣᱟ ᱵᱷᱤᱰᱤᱭᱳ ᱨᱮ ᱠᱮᱢᱮᱨᱟᱢᱮᱱ ᱞᱮᱠᱟ ᱯᱮ ᱧᱮᱞᱮ ᱠᱟᱱ ᱛᱟᱵᱚᱱ ᱵᱤᱠᱟᱥ ᱢᱟᱨᱟᱱᱰᱤ᱾ ᱡᱟᱦᱟᱸᱭ ᱫᱚ ᱱᱚᱣᱟ ᱵᱷᱤᱰᱤᱭᱳ ᱴᱟᱠᱨᱟ ᱴᱩᱠᱨᱤ ᱠᱟᱛᱮ ᱮᱰᱤᱴ ᱟᱠᱟᱫ ᱛᱟᱵᱚᱱ ᱵᱤᱠᱟᱥ ᱢᱟᱨᱟᱱᱰᱤ ᱥᱴᱩᱰᱤᱭᱳ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱠᱩᱞᱦᱤ ᱫᱷᱩᱲᱤ᱾ ᱛᱚᱵᱮ ᱜᱟᱛᱮ ᱠᱚ, ᱟᱯᱮ ᱠᱚ ᱱᱚᱣᱟ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱢᱟᱦᱮᱥ ᱦᱮᱢᱵᱨᱚᱢ ᱚᱯᱷᱤᱥᱤᱭᱟᱞ 2᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱪᱮᱫᱟᱜ ᱡᱮ ᱟᱢ ᱫᱚᱢ ᱢᱟᱛᱟᱞ ᱜᱮᱭᱟ, ᱴᱟᱠᱟ ᱯᱚᱭᱥᱟ ᱵᱟᱹᱱᱩᱜ ᱛᱟᱢ, ᱯᱟᱹᱣᱨᱟᱹ ᱨᱮᱢ ᱡᱚᱵᱮ ᱟᱠᱟᱱ, ᱞᱟᱡᱟ ᱥᱚᱨᱚᱢ ᱵᱟᱹᱱᱩᱜ ᱛᱟᱢ, ᱠᱟᱹᱢᱤ ᱠᱷᱟᱴᱣᱟ ᱵᱟᱢ ᱫᱤᱥᱟᱹᱭ, ᱦᱩᱫᱤᱥ ᱜᱟᱛᱮ ᱠᱚ, ᱱᱚᱣᱟ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱯᱚᱝᱠᱚᱡᱽ ᱢᱩᱨᱢᱩ ᱟᱨ ᱢᱟᱨᱤᱭᱟᱢ ᱦᱮᱢᱵᱨᱚᱢ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱮᱨᱮᱧ ᱟᱠᱟᱫ ᱛᱟᱵᱚᱱ ᱢᱚᱧᱡᱩ ᱢᱩᱨᱢᱩ ᱟᱨ ᱛᱟᱞᱩ ᱢᱩᱨᱢᱩ᱾ ᱟᱨ ᱡᱟᱦᱟᱸᱭ ᱫᱚ ᱢᱤᱭᱩᱡᱤᱠ ᱮᱢ ᱟᱠᱟᱫ ᱛᱟᱵᱚᱱ ᱞᱟᱞ ᱢᱳᱦᱚᱱ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱯᱚᱝᱠᱚᱡᱽ ᱢᱩᱨᱢᱩ᱾ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ NK Galaxy studio. ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱛᱟᱞᱩ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟ ᱠᱷᱚᱨᱪᱟᱣ ᱟᱠᱟᱫ ᱛᱟᱵᱚᱱ ᱛᱟᱞᱩ ᱢᱩᱨᱢᱩ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱢᱟᱛᱟᱞ ᱫᱩᱞᱟᱹᱲ᱾ ᱛᱚᱵᱮ ᱜᱟᱛᱮ ᱠᱚ, ᱱᱚᱣᱟ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱢᱟᱢᱛᱟ ᱥᱚᱨᱮᱱ ᱚᱯᱷᱤᱥᱤᱭᱟᱞ᱾ ᱟᱯᱮ ᱰᱤᱥᱠᱨᱤᱯᱥᱚᱱ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱛᱚᱵᱮ ᱢᱩᱪᱟᱹᱫ ᱨᱮ ᱡᱚᱦᱟᱨ᱾